ᱟᱹᱰᱤ ᱯᱷᱨᱮᱥ ᱜᱮᱢ ᱧᱮᱞᱚᱜ ᱠᱟᱱᱟ, ᱰᱟᱺᱜᱩᱣᱟᱹ ᱠᱚᱲᱟ ᱞᱮᱠᱟ ᱜᱮ᱾ ᱦᱮᱸ᱾ ᱛᱮᱦᱮᱧ ᱥᱮᱱᱚᱜ ᱠᱟᱱᱟ, ᱵᱟᱠᱷᱟᱱ ᱟᱨᱦᱚᱸ ᱚᱠᱚᱭ ᱢᱩᱰᱨᱟᱹ ᱠᱚᱢᱟ? ᱟᱢ ᱟᱭᱳ ᱵᱟᱢ ᱡᱚᱢᱟ ᱪᱮ ᱥᱩᱠᱨᱤ ᱡᱤᱞ? ᱟᱭᱳ ᱦᱚᱸ ᱵᱟᱭ ᱡᱚᱢᱟ, ᱤᱧ ᱦᱚᱸ ᱵᱟᱹᱧ ᱡᱚᱢᱟ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱴᱟᱭᱤᱢ ᱫᱚ 10 ᱵᱟᱡᱮ ᱥᱟᱰᱮ ᱠᱟᱱᱟ ᱛᱟᱵᱚᱱ᱾ ᱤᱧ ᱦᱚᱸ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱥᱮᱛᱟᱜ ᱵᱮᱲᱟ ᱢᱟ ᱱᱟᱦᱟᱜ ᱟᱞᱮ ᱟᱹᱛᱩ ᱜᱚᱰᱟ ᱯᱨᱮᱠᱴᱤᱥ ᱥᱮᱱ ᱦᱩᱭ ᱞᱮᱱᱟ ᱛᱟᱵᱚᱱ, ᱚᱱᱟ ᱦᱤᱥᱟᱹᱵ ᱛᱮ ᱱᱟᱦᱟᱜ ᱤᱧ ᱦᱚᱸ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ᱾ ᱢᱳᱵᱟᱭᱤᱞ ᱢᱟ ᱵᱟᱹᱧ ᱤᱫᱤ ᱛᱚᱨᱟ ᱞᱮᱫᱼᱟ ᱯᱨᱮᱠᱴᱤᱥ ᱡᱚᱠᱷᱟᱜ ᱢᱟ᱾ ᱟᱨ ᱟᱞᱮ ᱥᱮᱫ ᱦᱚᱸ ᱠᱚᱨᱮᱱᱴ ᱦᱚᱸ ᱵᱮᱥ ᱴᱷᱤᱠ ᱵᱟᱭ ᱛᱟᱦᱮᱱ ᱠᱟᱱᱟ, ᱠᱚᱴᱟᱣ ᱧᱚᱜᱚᱜ ᱠᱟᱱᱟ ᱪᱮ, ᱚᱱᱟ ᱦᱤᱥᱟᱹᱵ ᱢᱳᱵᱟᱭᱤᱞ ᱫᱚ ᱱᱟᱦᱟᱜ ᱪᱟᱨᱡᱤᱝ ᱨᱤᱧ ᱵᱚᱥᱟᱣ ᱞᱟᱜᱼᱟ ᱛᱟᱵᱚᱱ᱾ ᱟᱨ ᱱᱤᱛᱚᱜ 10 ᱵᱟᱡᱮ ᱥᱟᱰᱮ ᱠᱟᱱ ᱨᱮᱦᱚᱸ 10 ᱵᱟᱡᱮ ᱞᱮᱠᱟ ᱦᱚᱸ ᱵᱟᱭ ᱵᱩᱡᱷᱟᱹᱜ ᱠᱟᱱᱟ ᱛᱟᱵᱚᱱ, ᱯᱩᱨᱟᱹ ᱟᱞᱮ ᱥᱮᱫ ᱫᱚ ᱨᱤᱢᱤᱞ ᱟᱠᱟᱫ ᱮᱱᱟ ᱥᱮᱛᱟᱜ ᱠᱷᱚᱱᱟᱜ᱾ ᱟᱫᱚ ᱫᱟᱜ ᱠᱚᱫᱚ ᱚᱱᱠᱟ ᱫᱚ ᱡᱟᱹᱥᱛᱤ ᱫᱚ ᱵᱟᱭ ᱧᱩᱨᱮᱜᱼᱟ ᱛᱟᱵᱚᱱ, ᱡᱷᱤᱯᱤᱨ ᱡᱟᱹᱲᱤ ᱥᱤᱥᱤᱨ ᱫᱟᱜ ᱞᱮᱠᱟ ᱜᱮ ᱧᱩᱨᱮᱜᱼᱟ᱾ ᱟᱨ ᱚᱱᱠᱟ ᱢᱟᱱᱮ ᱡᱟᱹᱥᱛᱤ ᱵᱟᱰᱨᱟᱜ ᱥᱟᱺᱦᱤᱡ ᱵᱟᱭ ᱧᱩᱨᱮᱫ ᱛᱟᱦᱮᱱᱟ ᱫᱟᱜ, ᱚᱱᱠᱟ ᱠᱟᱰᱷᱟᱱ ᱠᱚᱦᱚᱸ ᱵᱟᱹᱫᱽ ᱠᱚᱨᱮ ᱫᱟᱜ ᱦᱚᱸ ᱵᱟᱭ ᱯᱮᱨᱮᱡ ᱟᱠᱟᱱᱟ, ᱠᱟᱰᱷᱟᱱ ᱦᱚᱸ ᱵᱟᱭ ᱜᱟᱱᱚᱜ ᱠᱟᱱᱟ ᱛᱟᱵᱚᱱ᱾ ᱚᱱᱟᱜᱮ ᱱᱟᱥᱮᱱᱟᱜ ᱪᱟᱹᱥᱤ ᱠᱚᱣᱟᱜ ᱫᱩᱠ ᱠᱟᱛᱷᱟ᱾ ᱟᱫᱚ ᱰᱷᱮᱨ ᱫᱷᱟᱨᱟ ᱦᱩᱱᱟᱹᱝ ᱪᱟᱸᱫᱚ ᱵᱚᱸᱜᱟ ᱫᱟᱜ ᱮ ᱧᱩᱨ ᱠᱷᱟᱱ ᱦᱩᱱᱟᱹᱝ ᱠᱟᱰᱷᱟᱱ ᱠᱚ ᱜᱟᱱᱚᱜᱼᱟ, ᱪᱟᱹᱥᱤ ᱠᱚ ᱟᱹᱰᱤ ᱡᱳᱨ ᱠᱚ ᱨᱟᱹᱥᱠᱟᱹᱜᱼᱟ ᱦᱩᱱᱟᱹᱝ᱾ ᱟᱫᱚ ᱚᱱᱠᱟ ᱢᱟ ᱫᱟᱜ ᱢᱟ ᱧᱩᱨᱮᱫ ᱢᱟ ᱧᱩᱨᱮᱫ ᱜᱮᱭᱟ ᱛᱟᱵᱚᱱ, ᱰᱮᱞᱤ ᱜᱮ ᱨᱤᱢᱤᱞ ᱠᱟᱜ ᱠᱟᱱᱟᱭ᱾ ᱟᱫᱚ ᱚᱱᱟ ᱵᱟᱰᱨᱟᱜ ᱥᱟᱺᱦᱤᱡ ᱫᱟᱜ ᱜᱮ ᱵᱟᱭ ᱧᱩᱨᱮᱫ ᱛᱮ ᱚᱱᱟᱜᱮ ᱠᱟᱹᱴᱤᱡ ᱱᱟᱥᱮᱱᱟᱜ ᱫᱩᱠ ᱫᱷᱟᱨᱟ ᱵᱩᱡᱷᱟᱹᱜ ᱠᱟᱱᱟ᱾ ᱟᱨ ᱛᱮᱦᱮᱧ ᱢᱟ ᱱᱟᱦᱟᱜ ᱵᱩᱫᱷᱵᱟᱨ ᱠᱟᱱᱟ ᱛᱟᱵᱚᱱ, ᱟᱞᱮ ᱥᱮᱫ ᱦᱚᱸ ᱛᱮᱦᱮᱧ ᱢᱟ ᱵᱚᱫᱽᱲᱟ ᱦᱟᱴ ᱠᱟᱱᱟ, ᱯᱩᱨᱟᱹ ᱟᱞᱮ ᱠᱩᱞᱦᱤ ᱛᱮ ᱦᱚᱲ ᱠᱚ ᱯᱩᱨᱟᱹ ᱜᱩᱰ ᱜᱩᱰ ᱠᱚ ᱥᱮᱱᱚᱜ ᱠᱟᱱᱟ᱾ ᱟᱨ ᱛᱮᱦᱮᱧ ᱫᱚ ᱱᱟᱦᱟᱜ ᱤᱧ ᱢᱟ ᱱᱟᱦᱟᱜ ᱴᱟᱴᱟ ᱵᱟᱡᱟᱨ ᱤᱧ ᱨᱩᱣᱟᱹᱲᱟ ᱛᱟᱵᱚᱱ, ᱟᱫᱚ ᱵᱟᱵᱟ ᱛᱟᱹᱠᱤᱱ ᱜᱮ ᱱᱟᱦᱟᱜ ᱛᱮᱦᱮᱧ ᱫᱚ ᱦᱟᱴ ᱥᱮᱫ ᱠᱤᱱ ᱥᱮᱱᱚᱜᱼᱟ᱾ ᱛᱮᱦᱮᱧ ᱫᱚ ᱵᱚᱫᱽᱲᱟ ᱦᱟᱴ, ᱛᱮᱦᱮᱧ ᱢᱟ ᱟᱞᱮ ᱥᱮᱫ ᱢᱟ ᱦᱟᱯᱛᱟ ᱫᱤᱱ ᱠᱟᱱᱟ ᱱᱟᱦᱟᱜ᱾ ᱟᱨ ᱤᱧ ᱟᱭᱳ ᱦᱚᱸ ᱱᱤᱛᱚᱜ ᱫᱚ ᱪᱮᱫ ᱡᱤᱞ ᱠᱚᱪᱚᱝ ᱪᱚᱸᱫᱟ ᱟᱠᱟᱫᱼᱟ, ᱦᱚᱞᱟᱱᱟᱜ ᱡᱤᱞ ᱢᱟ ᱵᱟᱞᱮ ᱡᱚᱢ ᱪᱟᱵᱟ ᱟᱠᱟᱫ ᱜᱮᱭᱟ, ᱥᱤᱢ ᱡᱤᱞ, ᱟᱨᱦᱚᱸ ᱛᱮᱦᱮᱧ ᱟᱨᱦᱚᱸ ᱡᱤᱞ ᱤᱧ ᱵᱟᱵᱟᱭ ᱟᱹᱜᱩ ᱟᱠᱟᱫ ᱛᱟᱵᱚᱱ᱾ ᱟᱨ ᱱᱤᱛᱚᱜ ᱫᱚ ᱱᱟᱦᱟᱜ ᱤᱧ ᱟᱭᱳ ᱫᱚ ᱯᱩᱨᱟᱹ ᱡᱤᱞᱮ ᱤᱭᱟᱹ ᱧᱚᱜᱮᱜᱼᱟ, ᱠᱚᱥᱟ ᱧᱚᱜ ᱠᱟᱜ ᱠᱟᱱᱟᱢ ᱪᱮ ᱪᱮᱫ? ᱤᱧ ᱵᱟᱵᱟ ᱛᱟᱵᱚᱱ ᱱᱟᱦᱟᱜ ᱥᱩᱠᱨᱤ ᱡᱤᱞᱮ ᱟᱹᱜᱩ ᱟᱠᱟᱫ, ᱛᱮᱦᱮᱧ ᱫᱚ ᱵᱩᱫᱷᱵᱟᱨ ᱠᱟᱱᱟ᱾ ᱟᱫᱚ ᱤᱧ ᱫᱚ ᱱᱟᱦᱟᱜ ᱥᱩᱠᱨᱤ ᱡᱤᱞ ᱫᱚ ᱵᱟᱹᱧ ᱡᱚᱢᱟ, ᱟᱨ ᱟᱭᱳ ᱦᱚᱸ ᱯᱟᱞᱮᱫ ᱵᱟᱭ ᱡᱚᱢᱟ, ᱵᱟᱵᱟ ᱜᱮ ᱱᱟᱦᱟᱜ ᱡᱚᱢᱟ ᱥᱩᱠᱨᱤ ᱡᱤᱞ ᱫᱚ᱾ ᱟᱫᱚ ᱛᱮᱦᱮᱧ ᱦᱟᱱᱟ ᱪᱮᱛᱟᱱ ᱴᱚᱞᱟ ᱥᱮᱫ ᱥᱩᱠᱨᱤ ᱠᱚ ᱜᱚᱡ ᱠᱮᱫᱮᱭᱟ ᱛᱚ, ᱟᱫᱚ ᱜᱮᱫ ᱜᱮᱫ ᱠᱚ ᱦᱚᱦᱚᱣᱟᱫᱮᱭᱟ ᱛᱟᱦᱮᱸᱫ, ᱟᱫᱚ ᱥᱮᱱ ᱞᱮᱱᱟᱭ ᱛᱟᱦᱮᱸᱫ, ᱚᱱᱟ ᱦᱤᱥᱟᱹᱵ ᱛᱮ ᱟᱹᱜᱩ ᱛᱚᱨᱟ ᱟᱠᱟᱫ ᱡᱤᱞ᱾ ᱟᱫᱚ ᱤᱭᱟᱹ ᱠᱟᱜ ᱠᱟᱱᱟᱢ, ᱠᱚᱥᱟ ᱠᱟᱜ ᱠᱟᱱᱟᱢ? ᱟᱪᱪᱷᱟ, ᱢᱟ ᱠᱚᱥᱟ ᱠᱟᱜ ᱢᱮ᱾ ᱱᱚᱣᱟ ᱵᱟᱨᱥᱤᱧ ᱡᱤᱞ ᱡᱚᱢ ᱟᱨ ᱡᱚᱢ ᱨᱮᱜᱮ ᱵᱚ ᱛᱟᱦᱮᱱ ᱠᱟᱱᱟ᱾ ᱦᱮᱸ ᱵᱟ? ᱪᱮᱫ ᱮᱢ ᱧᱮᱞ ᱵᱟᱲᱟᱭᱮᱫᱼᱟ? ᱦᱮᱸ, ᱱᱚᱰᱮ ᱱᱚᱣᱟ ᱟᱨ ᱛᱮᱦᱮᱧ ᱥᱩᱠᱨᱤ ᱡᱤᱞ ᱛᱚᱵᱮ ᱟᱹᱰᱤ ᱠᱮᱴᱮᱡ ᱮᱢ ᱟᱹᱜᱩ ᱟᱠᱟᱫᱼᱟ᱾ ᱛᱤᱱᱟᱹᱜ ᱠᱤᱞᱳᱢ ᱟᱹᱜᱩ ᱟᱠᱟᱫᱼᱟ? ᱦᱚᱸ, 1 ᱠᱤᱞᱳ ᱞᱮᱠᱟ᱾ 1 ᱠᱤᱞᱳ᱾ ᱮᱠᱞᱟ ᱛᱮᱜᱮ ᱱᱟᱦᱟᱜ ᱮᱢ ᱡᱚᱢ ᱪᱟᱵᱟᱭᱟ ᱪᱮ ᱵᱟᱢ ᱡᱚᱢ ᱪᱟᱵᱟ ᱫᱟᱲᱮᱭᱟᱜᱼᱟ? ᱦᱚᱸ, ᱯᱮᱲᱟ ᱠᱚ ᱡᱟᱹᱥᱛᱤ ᱟᱞᱚᱢ ᱡᱚᱢᱟ, ᱵᱟᱠᱷᱟᱱ ᱮᱢ ᱪᱤᱰᱤᱨᱚᱜᱼᱟ᱾ ᱥᱩᱠᱨᱤ ᱡᱤᱞ ᱫᱚ ᱪᱤᱰᱤᱨᱟ ᱪᱚ᱾ ᱯᱮᱲᱟ ᱠᱚ ᱟᱨᱦᱚᱸ ᱠᱚ ᱦᱤᱡᱩᱜᱼᱟ ᱱᱟᱦᱟᱜ᱾ ᱦᱤᱡᱩᱜ ᱟᱠᱚ? ᱟᱪᱪᱷᱟ᱾ ᱟᱪᱪᱷᱟ, ᱴᱷᱤᱠ ᱜᱮᱭᱟ᱾ ᱟᱨ ᱦᱚᱞᱟᱱᱟᱜ ᱡᱤᱞ ᱫᱚ ᱪᱟᱵᱟᱭᱮᱱᱟ ᱪᱮ ᱢᱮᱱᱟᱜᱼᱟ? ᱥᱤᱢ ᱡᱤᱞ? ᱫᱟ ᱛᱚᱵᱮ ᱫᱟᱠᱟ ᱞᱩ ᱩᱛᱟᱹᱨᱟᱹᱧ ᱢᱮ, ᱤᱧ ᱫᱚ ᱥᱤᱢ ᱡᱤᱞ ᱥᱟᱞᱟᱜ ᱫᱟᱠᱟᱧ ᱡᱚᱢᱟ᱾ ᱦᱳᱭ ᱫᱚ᱾ ᱚᱱᱟ ᱠᱚᱥᱟ ᱡᱤᱞ ᱠᱚ ᱢᱮᱱᱟᱜ ᱜᱮᱭᱟ ᱛᱚ? ᱦᱳᱭ᱾ ᱵᱟᱭ ᱥᱚᱣᱟ ᱠᱟᱱᱟ ᱯᱟᱞᱮ, 10 ᱵᱟᱡᱮ ᱥᱟᱰᱮ ᱠᱟᱱ ᱫᱚ ᱵᱟᱪᱮ? ᱟᱫᱚ ᱞᱚᱞᱚ ᱟᱠᱟᱫ᱾ ᱞᱚᱞᱚ ᱟᱠᱟᱫ ᱟᱢ? ᱟᱪᱪᱷᱟ, ᱴᱷᱤᱠ ᱜᱮᱭᱟ ᱛᱚᱵᱮ ᱫᱚ᱾ ᱦᱟᱸᱜ ᱛᱟᱵᱚᱱ ᱟᱨᱦᱚᱸ ᱴᱟᱴᱟ ᱵᱟᱡᱟᱨ ᱥᱮᱫ ᱜᱮ ᱨᱩᱣᱟᱹᱲ ᱦᱩᱭᱩᱜᱼᱟ᱾ ᱟᱨ ᱤᱧ ᱦᱚᱸ ᱱᱚᱛᱮ ᱨᱮ ᱠᱟᱹᱢᱤ ᱠᱷᱟᱹᱛᱤᱨ ᱜᱤᱧ ᱦᱮᱡ ᱞᱮᱱᱟ ᱛᱟᱵᱚᱱ, ᱟᱨ ᱠᱟᱹᱢᱤ ᱠᱚᱢᱟ ᱪᱟᱵᱟᱭᱮᱱᱟ, ᱟᱨᱦᱚᱸ ᱨᱩᱣᱟᱹᱲ ᱦᱩᱭᱩᱜᱼᱟ᱾ ᱟᱨ ᱥᱮᱢᱤ ᱯᱷᱟᱭᱱᱮᱞ ᱰᱮᱴ ᱠᱚᱢᱟ ᱱᱟᱦᱟᱜ ᱵᱟᱭ ᱠᱚᱱᱯᱷᱟᱨᱢ ᱟᱠᱟᱱᱟ, ᱛᱮᱦᱮᱧ ᱪᱮ ᱜᱟᱯᱟ ᱢᱮᱭᱟᱝ ᱥᱮᱫ ᱩᱛᱟᱹᱨ ᱱᱟᱦᱟᱜ ᱠᱚᱱᱯᱷᱟᱨᱢᱚᱜᱼᱟ ᱰᱮᱴ᱾ ᱟᱫᱚ ᱚᱱᱠᱟ ᱢᱟ ᱱᱟᱦᱟᱜ ᱚᱱᱩᱢᱟᱱ ᱛᱮᱠᱚ ᱞᱟᱹᱭ ᱢᱟᱠᱚ ᱞᱟᱹᱭᱮᱫᱼᱟ ᱚᱜᱚᱥᱴ 1-2 ᱛᱟᱹᱨᱤᱠᱷ ᱥᱮᱫ ᱱᱟᱦᱟᱜ ᱦᱩᱭᱩᱜᱼᱟ ᱥᱮᱢᱤ ᱯᱷᱟᱭᱱᱮᱞ ᱱᱟᱦᱟᱜ᱾ ᱟᱫᱚ ᱚᱠᱚᱭ ᱥᱟᱞᱟᱜ ᱯᱟᱲᱟᱜ ᱠᱟᱱᱟ ᱱᱟᱦᱟᱜ, ᱟᱯ ᱴᱩ ᱰᱮᱴ ᱯᱮ ᱛᱟᱦᱮᱱ ᱠᱷᱟᱱ ᱢᱟ ᱱᱟᱦᱟᱜ ᱱᱤᱦᱟᱹᱛ ᱜᱤᱧ ᱵᱟᱲᱟᱭ ᱦᱚᱪᱚ ᱯᱮᱭᱟ ᱛᱟᱵᱚᱱ᱾ ᱟᱨ ᱢᱟᱲᱟᱝ ᱫᱷᱟᱣ ᱢᱟᱞᱮ ᱪᱟᱢᱯᱤᱭᱟᱱ ᱟᱠᱟᱱ ᱜᱮᱭᱟ JSA league, ᱟᱫᱚ ᱱᱚᱣᱟ ᱫᱷᱟᱣ ᱱᱟᱦᱟᱜ ᱪᱟᱢᱯᱤᱭᱟᱱᱚᱜ ᱵᱟᱠᱷᱨᱟ ᱟᱹᱰᱤ ᱠᱩᱨᱩᱢᱩᱴᱩ ᱞᱮ ᱪᱷᱩᱴᱟᱹᱣ ᱟᱠᱟᱱᱟ᱾ ᱟᱫᱚ ᱪᱮᱫ ᱪᱤᱠᱟᱹᱜ ᱠᱟᱱᱟ, ᱟᱨ ᱥᱮᱢᱤ ᱯᱷᱟᱭᱱᱮᱞ ᱯᱚᱨᱮ ᱢᱟ ᱱᱟᱦᱟᱜ ᱱᱚᱠ ᱟᱣᱩᱴ ᱥᱤᱥᱴᱮᱢ, ᱥᱮᱢᱤ ᱯᱷᱟᱭᱱᱮᱞ ᱨᱮᱢ ᱦᱟᱨᱟᱭᱮᱱᱟ ᱢᱟᱱᱮ ᱪᱟᱵᱟᱭᱮᱱᱟ᱾ ᱟᱫᱚ ᱴᱷᱤᱠ ᱜᱮᱭᱟ, ᱫᱟᱲᱮ ᱵᱟᱠᱷᱨᱟ ᱜᱮ ᱱᱟᱦᱟᱜ ᱞᱮ ᱪᱮᱥᱴᱟ ᱟᱠᱟᱫᱼᱟ ᱥᱮᱢᱤ ᱯᱷᱟᱭᱱᱮᱞ ᱨᱮᱦᱚᱸ, ᱱᱚᱣᱟ ᱫᱷᱟᱣ ᱡᱮᱢᱚᱱ ᱯᱷᱟᱭᱱᱮᱞ ᱞᱮ ᱮᱱᱮᱡ ᱜᱮᱭᱟ ᱱᱟᱦᱟᱜ᱾ ᱟᱨ ᱛᱮᱦᱮᱧᱟᱜ ᱟᱭᱴᱮᱢ ᱫᱚ ᱛᱟᱵᱚᱱ ᱟᱹᱰᱤ ᱥᱤᱵᱤᱞ ᱜᱮ, ᱟᱨ ᱩᱛᱩ ᱢᱟ ᱩᱛᱩ ᱟᱹᱰᱤ ᱰᱷᱮᱨ ᱩᱛᱩ ᱛᱮᱜᱮᱧ ᱡᱚᱢ ᱵᱤᱜᱼᱟ ᱪᱮ ᱛᱮᱦᱮᱧ ᱫᱚ ᱛᱟᱵᱚᱱ᱾ ᱟᱨ ᱱᱚᱣᱟ ᱫᱚ ᱛᱟᱵᱚᱱ ᱦᱩᱭᱩᱜ ᱠᱟᱱᱟ ᱟᱹᱞᱩ ᱟᱨ ᱪᱷᱳᱞᱟ ᱩᱛᱩ ᱱᱟᱦᱟᱜ, ᱟᱨ ᱱᱚᱣᱟ ᱫᱚ ᱦᱚᱞᱟᱱᱟᱜ ᱥᱤᱢ ᱡᱤᱞ ᱩᱛᱩ ᱱᱟᱦᱟᱜ, ᱠᱚᱥᱟ ᱡᱤᱞ ᱠᱟᱱᱟ ᱛᱟᱵᱚᱱ, ᱥᱟᱨᱮᱡ ᱟᱠᱟᱱ ᱜᱮᱭᱟ᱾ ᱟᱨ ᱱᱚᱣᱟ ᱫᱚ ᱱᱟᱦᱟᱜ ᱢᱩᱱᱜᱟᱹ ᱟᱲᱟᱜ ᱩᱛᱩ ᱠᱟᱱᱟ, ᱟᱨ ᱱᱚᱣᱟ ᱫᱚ ᱱᱟᱦᱟᱜ ᱥᱤᱢ ᱡᱤᱞ ᱜᱮ ᱨᱟᱥᱮ ᱞᱮᱱᱟ ᱛᱟᱦᱮᱸᱫ, ᱨᱟᱥᱮ ᱫᱚ ᱟᱸᱡᱮᱫ ᱟᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱢᱟᱹᱰᱤ ᱫᱟᱠᱟ ᱠᱟᱱᱟ, ᱞᱚᱞᱚ ᱢᱟᱹᱰᱤ ᱫᱟᱠᱟ ᱠᱟᱱᱟ ᱱᱟᱦᱟᱜ᱾ ᱛᱮᱦᱮᱧ ᱫᱚ ᱚᱱᱮ ᱚᱱᱠᱟ ᱟᱹᱰᱤ ᱟᱭᱴᱮᱢ ᱡᱚᱢ ᱦᱩᱭᱩᱜ ᱠᱟᱱᱟ ᱛᱟᱵᱚᱱ, ᱟᱹᱰᱤ ᱰᱷᱮᱨ ᱩᱛᱩ ᱥᱟᱞᱟᱜ ᱱᱟᱦᱟᱜ᱾ ᱟᱨ ᱱᱚᱜᱼᱚ ᱱᱚᱝᱠᱟ ᱚᱲᱟᱜ ᱠᱚᱨᱮ ᱢᱟᱢ ᱛᱟᱦᱮᱱ ᱠᱷᱟᱱ ᱢᱟ ᱟᱹᱰᱤ ᱟᱭᱴᱮᱢ ᱡᱚᱢ ᱜᱮ ᱧᱟᱢᱚᱜ ᱠᱟᱱᱟ ᱛᱟᱵᱚᱱ, ᱴᱟᱴᱟ ᱵᱟᱡᱟᱨ ᱦᱚᱸ ᱱᱚᱝᱠᱟ ᱡᱚᱢ ᱫᱚ ᱵᱟᱭ ᱧᱟᱢᱚᱜᱼᱟ, ᱢᱟᱱᱮ ᱚᱲᱟᱜ ᱠᱷᱚᱱᱟᱜ ᱜᱮ ᱵᱟᱭ ᱨᱩᱣᱟᱹᱲ ᱥᱮᱫ ᱱᱟᱦᱟᱜ ᱴᱟᱴᱟ ᱵᱟᱡᱟᱨ ᱱᱚᱝᱠᱟ ᱡᱚᱢ ᱧᱟᱢᱚᱜ ᱠᱷᱟᱱ ᱫᱚ᱾ ᱟᱫᱚ ᱴᱷᱤᱠ ᱜᱮᱭᱟ ᱛᱟᱵᱚᱱ, ᱡᱚᱢ ᱵᱟᱲᱟ ᱠᱟᱛᱮᱫ ᱱᱟᱦᱟᱜ ᱤᱧ ᱦᱚᱸ ᱵᱟᱹᱭ ᱵᱟᱹᱭ ᱛᱤᱧ ᱚᱰᱚᱠ ᱡᱟᱣᱨᱟᱜᱼᱟ ᱱᱟᱦᱟᱜ᱾ ᱟᱨ ᱱᱤᱛᱚᱜ ᱫᱚ ᱱᱟᱦᱟᱜ 10 ᱵᱟᱡᱮ ᱢᱟ ᱱᱟᱦᱟᱜ, 10 ᱵᱟᱡᱮ ᱯᱞᱟᱥ ᱜᱚᱫ ᱟᱠᱟᱱᱟ ᱱᱟᱦᱟᱜ, ᱟᱨ ᱚᱰᱚᱠᱚᱜᱼᱟ ᱱᱟᱦᱟᱜ ᱤᱧ 1-2 ᱵᱟᱡᱮ ᱠᱚᱛᱮ ᱱᱟᱦᱟᱜ ᱤᱧ ᱚᱰᱚᱠᱚᱜᱼᱟ ᱯᱟᱞᱮ ᱱᱟᱦᱟᱜ᱾ ᱟᱨ ᱴᱷᱤᱠ ᱜᱮᱭᱟ ᱛᱟᱵᱚᱱ, ᱚᱱᱮ ᱚᱱᱠᱟ ᱟᱞᱚᱯᱮ ᱟᱥᱚᱜᱼᱟ ᱛᱟᱵᱚᱱ ᱡᱤᱞ ᱩᱛᱩ ᱜᱮ, ᱦᱚᱞᱟ ᱦᱚᱸ ᱡᱤᱞ ᱩᱛᱩ, ᱛᱮᱦᱮᱧ ᱦᱚᱸ ᱡᱤᱞ ᱩᱛᱩ, ᱚᱲᱟᱜ ᱨᱮ ᱛᱤᱱ ᱵᱷᱳᱨ ᱛᱤᱱᱟᱹᱜ ᱫᱤᱱᱤᱧ ᱛᱟᱦᱮᱱᱟ, ᱫᱤᱱ ᱜᱮ ᱡᱤᱞ ᱟᱨ ᱡᱤᱞ ᱡᱚᱢ ᱨᱮᱜᱮ ᱢᱮᱱᱟᱜ ᱞᱮᱭᱟ ᱛᱟᱵᱚᱱ᱾ ᱟᱹᱰᱤ ᱵᱟᱨᱟᱫ ᱤᱧ ᱡᱚᱢ ᱠᱟᱫᱟ ᱛᱟᱵᱚᱱ ᱦᱚᱞᱟᱱᱟᱜ ᱥᱟᱨᱮᱡ ᱡᱤᱞ ᱥᱟᱞᱟᱜ ᱫᱟᱠᱟ, ᱟᱨ ᱯᱩᱨᱟᱹ ᱞᱟᱡ ᱠᱚ ᱴᱮᱥ ᱴᱮᱥ ᱜᱤᱧ ᱵᱩᱡᱷᱟᱹᱣᱮᱫᱼᱟ ᱛᱟᱵᱚᱱ, ᱯᱩᱨᱟᱹ ᱞᱟᱡ ᱠᱚ ᱯᱷᱩᱞᱟᱹᱣ ᱯᱷᱩᱞᱟᱹᱣ ᱜᱮ᱾ ᱟᱫᱚ ᱱᱚᱝᱠᱟ ᱫᱚ ᱱᱟᱦᱟᱜ ᱟᱯᱮ ᱫᱚ ᱧᱟᱢᱚᱜ ᱠᱟᱱᱟ ᱢᱮᱱᱛᱮ ᱱᱚᱝᱠᱟ ᱫᱚ ᱟᱹᱛᱷᱟᱹᱲᱤ ᱫᱚ ᱟᱞᱚᱯᱮ ᱡᱚᱢᱟ ᱛᱟᱵᱚᱱ, ᱤᱧ ᱡᱟᱦᱟᱸ ᱞᱮᱠᱟᱧ ᱡᱚᱢᱮᱜᱼᱟ ᱞᱤᱢᱤᱴ ᱫᱷᱟᱨᱟ ᱜᱮ ᱡᱚᱢ ᱯᱮ, ᱢᱟᱱᱮ ᱦᱤᱥᱟᱹᱵ ᱨᱮᱱᱟᱜ᱾ ᱟᱨ ᱱᱚᱝᱠᱟ ᱡᱚᱢ ᱫᱚ ᱵᱟᱭ ᱵᱮᱥᱟ, ᱤᱧ ᱡᱚᱢ ᱢᱟᱧ ᱡᱚᱢ ᱠᱮᱫ ᱜᱮᱭᱟ, ᱮᱱ ᱨᱮᱦᱚᱸ ᱞᱟᱹᱭ ᱦᱚᱧ ᱞᱟᱹᱭ ᱛᱟᱨᱟ ᱟᱯᱮ ᱠᱟᱱᱟ ᱛᱟᱵᱚᱱ᱾ ᱟᱨ ᱱᱚᱜᱼᱚ ᱱᱚᱝᱠᱟ ᱦᱚᱲ ᱦᱚᱸ ᱯᱷᱮᱢᱤᱞᱤ ᱦᱚᱸ ᱠᱚᱢᱮᱢ ᱛᱟᱦᱮᱱ ᱠᱷᱟᱱ ᱫᱚ ᱮᱱᱛᱮ ᱦᱚᱞᱟᱱᱟᱜ ᱡᱤᱞ ᱠᱚᱦᱚᱸ ᱥᱟᱨᱮᱡᱚᱜᱼᱟ, ᱟᱨ ᱥᱟᱸᱜᱮ ᱫᱷᱟᱨᱟ ᱯᱷᱮᱢᱤᱞᱤ ᱠᱚᱢ ᱛᱟᱦᱮᱱ ᱠᱷᱟᱱ ᱫᱚ ᱦᱚᱞᱟᱱᱟᱜ ᱡᱤᱞ ᱦᱚᱸ ᱵᱟᱭ ᱥᱟᱨᱮᱡᱚᱜᱼᱟ᱾ ᱟᱨ ᱴᱟᱴᱠᱟ ᱜᱮ ᱱᱤᱛᱚᱜ ᱥᱤᱛᱩᱝ ᱠᱮᱜᱼᱟ ᱛᱟᱵᱚᱱ, ᱢᱳᱥᱚᱢ ᱟᱹᱰᱤ ᱞᱚᱜᱚᱱ ᱴᱟᱴᱠᱟ ᱜᱮ ᱪᱮᱧᱡᱽ ᱮᱜᱼᱟ᱾ ᱟᱨ ᱤᱧ ᱟᱭᱳ ᱦᱚᱸ ᱱᱤᱛᱚᱜ ᱫᱚ ᱯᱩᱨᱟᱹ ᱵᱷᱟᱡᱟᱭ ᱪᱟᱹᱞᱩ ᱟᱠᱟᱜᱼᱟ, ᱥᱩᱠᱨᱤ ᱡᱤᱞ ᱤᱭᱟᱹ ᱧᱚᱜ ᱠᱟᱜ ᱠᱟᱱᱟ, ᱠᱚᱥᱟ ᱧᱚᱜ ᱠᱟᱜ ᱠᱟᱱᱟ, ᱪᱮᱫᱟᱜ ᱥᱮ ᱱᱤᱛᱚᱜ ᱱᱟᱦᱟᱜ ᱵᱟᱹᱫᱽ ᱥᱮᱫ ᱠᱤᱱ ᱥᱮᱱᱚᱜᱼᱟ ᱵᱟᱵᱟ ᱛᱟᱹᱠᱤᱱ ᱱᱟᱦᱟᱜ, ᱟᱨ ᱵᱟᱠᱷᱟᱱ ᱥᱩᱠᱨᱤ ᱡᱤᱞ ᱦᱚᱸ ᱵᱮᱠᱟᱨᱚᱜᱼᱟ ᱱᱟᱦᱟᱜ ᱞᱟᱸᱵᱟ᱾ ᱵᱷᱟᱡᱟ ᱠᱟᱜ ᱠᱟᱱᱟ᱾ ᱵᱟᱠᱷᱟᱱ ᱱᱚᱣᱟ ᱫᱚ ᱪᱮᱫ ᱠᱟᱱᱟ? ᱵᱚᱦᱚᱜ ᱡᱤᱞ ᱠᱟᱱᱟ ᱱᱚᱣᱟ ᱫᱚ᱾ ᱚ ᱦᱚᱸ᱾ ᱱᱚᱜᱼᱚ ᱱᱚᱝᱠᱟ ᱛᱟᱵᱚᱱ ᱦᱟᱸᱜ ᱥᱩᱠᱨᱤ ᱡᱤᱞ ᱯᱮ ᱧᱮᱞᱮᱜᱼᱟ, ᱦᱟᱱᱟ ᱫᱚ ᱡᱤᱞ ᱠᱟᱱᱟ, ᱱᱚᱣᱟ ᱫᱚ ᱵᱚᱦᱚᱜ ᱡᱤᱞ ᱠᱟᱱᱟ ᱱᱚᱣᱟ ᱫᱚ᱾ ᱟᱨ ᱟᱞᱮ ᱚᱲᱟᱜ ᱨᱮᱫᱚ ᱚᱠᱚᱭ ᱦᱚᱸ ᱵᱟᱠᱚ ᱡᱚᱢᱟ, ᱠᱷᱟᱹᱞᱤ ᱵᱟᱵᱟ ᱜᱮ ᱡᱚᱢᱟ᱾ ᱟᱢ ᱟᱭᱳ ᱵᱟᱢ ᱡᱚᱢᱟ ᱪᱮ ᱥᱩᱠᱨᱤ ᱡᱤᱞ? ᱟᱭᱳ ᱦᱚᱸ ᱵᱟᱭ ᱡᱚᱢᱟ, ᱤᱧ ᱦᱚᱸ ᱵᱟᱹᱧ ᱡᱚᱢᱟ᱾ ᱟᱨ ᱫᱷᱤᱱᱟᱹᱝ ᱛᱮᱢᱟ ᱱᱚᱣᱟ ᱱᱟᱦᱟᱜ ᱥᱩᱠᱨᱤ ᱡᱤᱞ ᱵᱮᱠᱟᱨᱚᱜᱼᱟ ᱪᱮ, ᱮᱱᱠᱷᱟᱱ ᱱᱤᱛᱚᱜ ᱱᱟᱥᱮᱱᱟᱜ ᱚᱱᱟ ᱥᱟᱥᱟᱝ ᱢᱚᱥᱞᱟ ᱠᱚ ᱞᱟᱜᱟᱣ ᱧᱚᱜ ᱠᱟᱛᱮᱫ ᱤᱭᱟᱹ ᱠᱚᱥᱟ ᱫᱷᱟᱨᱟ ᱧᱚᱜ ᱠᱟᱜ ᱠᱟᱱᱟ ᱵᱟᱪᱚ᱾ ᱟᱨ ᱤᱧ ᱵᱟᱵᱟ ᱫᱚ ᱦᱟᱱᱛᱮ ᱨᱮ ᱯᱷᱮᱨᱮᱥ ᱵᱟᱲᱟᱜ ᱠᱟᱱᱟ᱾ ᱛᱮᱦᱮᱧ ᱦᱟᱯᱛᱟ ᱫᱤᱱ ᱠᱟᱱᱟ ᱪᱮ, ᱦᱟᱯᱛᱟ ᱨᱮᱫᱚ ᱱᱟᱥᱮᱱᱟᱜ ᱯᱷᱮᱨᱮᱥ ᱵᱟᱲᱟ ᱧᱚᱜᱚᱜ ᱜᱮᱭᱟ ᱤᱧ ᱵᱟᱵᱟ᱾ ᱟᱨ ᱱᱤᱡᱮ ᱠᱚᱛᱮ ᱜᱮ ᱫᱟᱹᱲᱦᱤᱭᱟᱹ ᱠᱚᱫᱚ ᱦᱩᱭᱩᱜᱼᱟ, ᱠᱷᱟᱹᱞᱤ ᱢᱩᱰᱨᱟᱹ ᱜᱮ ᱱᱟᱦᱟᱜ ᱦᱚᱲᱮ ᱢᱩᱰᱨᱟᱹ ᱦᱚᱪᱚ ᱠᱚᱣᱟ᱾ ᱦᱮᱸ ᱵᱟ, ᱦᱚᱭᱚ ᱠᱚᱢᱟᱹᱧ ᱪᱮ ᱪᱮᱫ ᱞᱮᱠᱟ? ᱦᱮᱸ, ᱱᱤᱡᱮ ᱛᱮᱜᱮ᱾ ᱟᱨ ᱵᱟᱠᱷᱟᱱᱤᱧ ᱦᱚᱭᱚ ᱠᱟᱢᱟ᱾ ᱟᱹᱰᱤ ᱯᱷᱮᱨᱮᱥ ᱜᱮᱢ ᱧᱮᱞᱚᱜ ᱠᱟᱱᱟ, ᱰᱟᱺᱜᱩᱣᱟᱹ ᱠᱚᱲᱟ ᱞᱮᱠᱟ ᱜᱮ᱾ ᱦᱮᱸ, ᱜᱟᱱᱚᱜ ᱜᱮᱭᱟ ᱱᱤᱛᱚᱜ᱾ ᱟᱨ ᱩᱵ ᱫᱚ? ᱢᱩᱰᱨᱟᱹ? ᱴᱷᱤᱠ ᱪᱮ ᱴᱷᱤᱠ ᱜᱮᱭᱟ? ᱴᱷᱤᱠ ᱜᱮᱭᱟ᱾ ᱟᱨ ᱵᱟᱠᱷᱟᱱᱤᱧ ᱢᱩᱰᱨᱟᱹ ᱠᱟᱢᱟ ᱩᱵ ᱦᱚᱸ᱾ ᱴᱷᱤᱠ ᱜᱮᱭᱟ᱾ ᱛᱮᱦᱮᱧ ᱥᱮᱱᱚᱜ ᱠᱟᱱᱟ, ᱵᱟᱠᱷᱟᱱ ᱟᱨ ᱚᱠᱚᱭ ᱢᱩᱰᱨᱟᱹ ᱠᱟᱢᱟ? ᱪᱚᱲᱟᱜᱼᱟ᱾ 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 ᱟᱨ 1 ᱢᱟᱥ ᱫᱤᱱ ᱯᱚᱨᱮ ᱵᱟᱪᱮ, 15-20 ᱫᱤᱱ ᱯᱚᱨᱮ᱾ A few moments later. ᱱᱤᱛᱚᱜ ᱫᱚ ᱱᱟᱦᱟᱜ ᱴᱟᱴᱠᱟ ᱜᱮ 2:18 ᱦᱩᱭᱱᱟ ᱟᱨ ᱯᱩᱨᱟᱹ ᱥᱟᱯᱲᱟᱣ ᱵᱟᱲᱟ, ᱨᱮᱰᱤ ᱵᱟᱲᱟ ᱦᱩᱭᱱᱟ ᱛᱟᱵᱚᱱ᱾ ᱱᱤᱛᱚᱜ ᱫᱚᱧ ᱚᱰᱚᱠ ᱩᱛᱟᱹᱨᱚᱜ ᱠᱟᱱᱟ ᱴᱟᱴᱟ ᱵᱟᱡᱟᱨ᱾ ᱟᱨ ᱱᱚᱜᱼᱚ ᱱᱚᱝᱠᱟ ᱢᱳᱥᱚᱢ ᱢᱟ ᱴᱟᱴᱠᱟ ᱜᱮ ᱪᱮᱧᱡᱚᱜᱼᱟ᱾ ᱱᱤᱛᱚᱜ ᱫᱚ ᱯᱩᱨᱟᱹ ᱠᱮᱴᱮᱡ ᱥᱤᱛᱩᱝ ᱟᱠᱟᱫ ᱛᱟᱵᱚᱱ, ᱯᱩᱨᱟᱹ ᱥᱮᱨᱢᱟ ᱠᱚ ᱯᱩᱨᱟᱹ ᱯᱷᱟᱸᱠᱟ ᱜᱮ ᱧᱮᱞᱚᱜ ᱠᱟᱱᱟ᱾ ᱟᱨ ᱚᱲᱟᱜ ᱨᱮᱦᱚᱸ ᱟᱭᱳ ᱢᱟ ᱰᱟᱹᱝᱨᱤ ᱜᱩᱯᱤ ᱥᱮᱱ ᱟᱠᱟᱱᱟ, ᱵᱟᱵᱟ ᱜᱮ ᱚᱲᱟᱜ ᱨᱮ ᱢᱮᱱᱟᱭᱟ᱾ ᱮ ᱵᱟ, ᱴᱷᱤᱠ ᱜᱮᱭᱟ ᱛᱚᱵᱮ, ᱢᱟ ᱥᱮᱱᱚᱜ ᱠᱟᱹᱱᱟᱹᱧ᱾ ᱦᱳᱭ᱾ ᱟᱨ ᱚᱲᱟᱜ ᱨᱮ ᱱᱟᱯᱟᱭ ᱨᱮᱜᱮ ᱛᱟᱦᱮᱸ ᱠᱚᱜ ᱯᱮ᱾ ᱟᱨ ᱴᱟᱴᱟ ᱵᱟᱡᱟᱨ ᱦᱚᱸ ᱵᱟᱢ ᱥᱮᱱᱚᱜ ᱛᱮᱦᱚᱸ ᱵᱟᱭ ᱜᱟᱱᱚᱜ ᱠᱟᱱᱟ᱾ ᱦᱳᱭ, ᱚᱸᱰᱮ ᱫᱚ᱾ ᱴᱷᱤᱠ ᱜᱮᱭᱟ ᱛᱚᱵᱮ ᱵᱟ, ᱟᱨ ᱱᱚᱜᱼᱚ ᱱᱚᱝᱠᱟ ᱛᱟᱵᱚᱱ ᱯᱩᱨᱟᱹ ᱚᱰᱚᱠ ᱩᱛᱟᱹᱨ ᱦᱩᱭᱱᱟ ᱱᱟᱦᱟᱜ᱾ ᱦᱳᱭ᱾ ᱟᱨ ᱟᱞᱮᱭᱟᱜ ᱥᱮᱢᱤ ᱯᱷᱟᱭᱱᱮᱞ ᱠᱚᱢᱟ ᱱᱟᱦᱟᱜ ᱛᱤᱥ ᱦᱩᱭᱩᱜᱼᱟ ᱛᱟᱞᱮ, ᱚᱱᱟ ᱰᱮᱴ ᱢᱟ ᱱᱟᱦᱟᱜ ᱤᱧ ᱞᱟᱹᱭ ᱟᱯᱮ ᱜᱮᱭᱟ ᱱᱤᱦᱟᱹᱛ ᱜᱮ, ᱵᱟᱰᱟᱭ ᱦᱚᱪᱚ ᱯᱮᱭᱟ ᱱᱟᱦᱟᱜ ᱤᱧ᱾ ᱛᱚ ᱴᱷᱤᱠ ᱜᱮᱭᱟ, ᱱᱤᱛᱚᱜ ᱫᱚ ᱚᱰᱚᱠ ᱩᱛᱟᱹᱨ ᱞᱮᱱ ᱜᱤᱧ ᱪᱷᱚᱠᱚ, ᱟᱞᱮ ᱪᱷᱚᱠᱚ ᱚᱸᱰᱮ ᱵᱚᱥ ᱱᱟᱦᱟᱜ ᱱᱤᱛᱚᱜ 3 ᱵᱟᱡᱮ, 3:30 ᱵᱟᱡᱮ ᱞᱮᱠᱟ ᱦᱤᱡᱩᱜᱼᱟ ᱱᱟᱦᱟᱜ, ᱚᱱᱟ ᱵᱚᱥ ᱛᱮ ᱥᱤᱫᱷᱟᱹ ᱰᱟᱭᱨᱮᱠᱴ ᱴᱟᱴᱟ ᱩᱛᱟᱹᱨ ᱩᱴᱷᱟᱹᱣ ᱦᱩᱭᱩᱜᱼᱟ ᱛᱟᱵᱚᱱ᱾ ᱟᱨ ᱚᱲᱟᱜ ᱨᱮ ᱚᱠᱚᱭ ᱦᱚᱸ ᱵᱟᱹᱪᱩᱜ ᱠᱚᱣᱟ, ᱥᱤᱧ ᱧᱚᱜ ᱠᱟᱜ ᱟᱹᱧ᱾ I was angry before, but I circled the drain. ᱟᱞᱮ ᱪᱷᱚᱠᱚ ᱛᱟᱵᱚᱱ ᱥᱮᱴᱮᱨ ᱦᱩᱭᱱᱟ ᱱᱟᱦᱟᱜ ᱱᱤᱛᱚᱜ ᱫᱚ᱾ ᱱᱚᱜᱼᱚᱭ ᱱᱚᱝᱠᱟ ᱟᱹᱰᱤ ᱵᱟᱨᱟᱫ ᱮ ᱥᱤᱛᱩᱝ ᱟᱠᱟᱫᱼᱟ᱾ ᱟᱫᱚ ᱵᱚᱥ ᱜᱮ ᱱᱟᱦᱟᱜ ᱤᱧ ᱛᱟᱺᱜᱤ ᱟᱠᱟᱫᱼᱟ, ᱵᱚᱥ ᱫᱚ 3:30 ᱵᱟᱡᱮ ᱱᱟᱦᱟᱜ ᱦᱤᱡᱩᱜᱼᱟ ᱛᱟᱵᱚᱱ᱾ ᱟᱨ ᱱᱚᱰᱮ ᱵᱟᱨᱭᱟ ᱡᱚᱴᱟᱣ ᱥᱟᱞᱟᱜ ᱤᱧ ᱧᱟᱯᱟᱢ ᱜᱚᱫ ᱟᱠᱟᱱᱟ, ᱥᱩᱞᱛᱟᱱ ᱠᱟᱱᱟᱭ ᱱᱩᱭ ᱫᱚ᱾ ᱟᱨ ᱥᱩᱞᱛᱟᱱ, ᱠᱚᱦᱚ ᱴᱤᱠᱮ ᱠᱷᱚᱵᱚᱨ, ᱵᱚᱦᱩᱛ ᱫᱤᱱ ᱯᱚᱨᱮ ᱫᱮᱠᱷᱟ᱾ ଖବର ଆଉ ବହୁତ ଦିନ ପରେ। ଆଉ କେମିତି ଯିବେ ସେମିଫାଇନାଲ ରେ? ସେମିଫାଇନାଲ ଯିବା ମ୍ୟାଚ୍ ଦେଖି, ଆଗରୁ ଟିକେ ଜଣେଇବେ କେବେ ଅଛି ତୁମର ସେମିଫାଇନାଲ ଡେଟ୍, କେବେ ହେଉଛି। ଆଚ୍ଛା, ଆଉ କାହିଁ ଯାଇଥିଲ? ପୁରା ହିରୋ ଦେଖାଯାଉଛି। ଯାଇଥିଲି ରାଇରଙ୍ଗପୁର, ଟିକେ କାମରେ ହିଁ ଯାଇଥିଲି। ଆଚ୍ଛା। ଏବେ ଘରକୁ ଫେରିଯିବି। ଆଚ୍ଛା, ଠିକ୍ ଅଛି, ଆଉ ଚାଲ ଯିବେ ହେଲେ ଟାଟା। କା ସାଙ୍ଗରେ ଯିବା? ଯିବା, ସେ ସେମିଫାଇନାଲରେ ଯିବା, ମ୍ୟାଚ୍ ଦେଖି ଯିବା। ଆଚ୍ଛା, ଠିକ୍ ଅଛି। ପବିତ୍ର ଭାଇ। ହଁ ଭାଇ। ବହୁତ ଲୋକ କମେଣ୍ଟ କରୁଛନ୍ତି, ଟିକେ ଏଟା ଗୋଦରେଜ କରିଦିଅ ନା। କମେଣ୍ଟ ତ ଭଲ ଲାଗୁଛି ସେଟା। ହେ, ଭଲ ଲାଗୁଛି। ଭଲ ଲାଗୁଛି, ଗୋଦରେଜ କରି ଫାଇଦା କି ଅଛି? ଭଲ ଦେଖାଯାଉନି, ସେଥିପାଇଁ କମେଣ୍ଟ କରୁଛନ୍ତି, ଗୋଦରେଜ କରିଦିଅ। କେତେ ନେଉଛ ଗୋଦରେଜ? ଗୋଦରେଜ କରିଦିଅ ନା ଫ୍ରିରେ? ଫ୍ରିରେ ବି ଅଫର ଦେବା ନା। ᱟᱹᱰᱤ ᱵᱟᱹᱲᱤᱭᱟᱹ ᱛᱮ ᱛᱟᱵᱚᱱ ᱥᱮᱴᱮᱨ ᱦᱩᱭᱱᱟ ᱱᱚᱣᱟ ᱴᱟᱴᱟ ᱵᱟᱡᱟᱨ᱾ ᱟᱞᱮ ᱪᱷᱚᱠᱚ ᱨᱮ ᱫᱮᱡ ᱠᱟᱛᱮ ᱱᱚᱰᱮ ᱠᱚᱨᱚᱱᱰᱤ ᱱᱟᱦᱟᱜ ᱱᱤᱛᱚᱜ ᱫᱚᱧ ᱥᱮᱴᱮᱨ ᱮᱱᱟ᱾ ᱟᱨ ᱰᱟᱭᱨᱮᱠᱴ ᱛᱟᱵᱚᱱ ᱟᱞᱮ ᱪᱷᱚᱠᱚ ᱨᱮ ᱫᱮᱡ ᱠᱟᱛᱮ ᱱᱟᱦᱟᱜ ᱱᱚᱰᱮ ᱠᱚᱨᱚᱱᱰᱤ ᱰᱟᱭᱨᱮᱠᱴ ᱵᱚᱥ ᱛᱮ ᱱᱟᱦᱟᱜ ᱤᱧ ᱦᱮᱡ ᱮᱱᱟ ᱛᱟᱵᱚᱱ᱾ ᱟᱨ ᱱᱚᱰᱮ ᱠᱚᱨᱚᱱᱰᱤ ᱥᱮᱴᱮᱨᱚᱜ ᱛᱮ ᱱᱟᱦᱟᱜ ᱟᱞᱮ ᱪᱷᱚᱠᱚ ᱠᱷᱚᱱᱟᱜ 3 ᱜᱷᱚᱱᱴᱟ ᱞᱟᱜᱟᱣᱮᱱᱟ ᱥᱚᱢᱚᱭ ᱫᱚ ᱱᱟᱦᱟᱜ᱾ ᱟᱨ ᱜᱟᱹᱰᱤ ᱨᱮ ᱫᱮᱡ ᱠᱟᱛᱮ ᱛᱟᱵᱚᱱ ᱢᱟᱱᱮ ᱱᱚᱰᱮ ᱠᱚᱨᱚᱱᱰᱤ ᱥᱮᱴᱮᱨᱚᱜ ᱛᱮ ᱢᱤᱫ ᱮᱵᱷᱮᱱ ᱜᱟᱱ ᱫᱚᱢ ᱡᱟᱹᱯᱤᱫ ᱤᱫᱤ ᱜᱚᱫᱟ᱾ ᱟᱫᱚ ᱥᱤᱴ ᱨᱮ ᱫᱩᱲᱩᱵ ᱠᱟᱛᱮ ᱜᱤᱧ ᱦᱮᱡ ᱮᱱᱟ ᱛᱟᱵᱚᱱ᱾ ᱟᱹᱰᱤ ᱵᱟᱝ ᱴᱷᱤᱠ ᱡᱟᱹᱯᱤᱫ ᱞᱟᱹᱭᱮᱫ ᱛᱟᱦᱮᱸᱫ, ᱡᱟᱹᱯᱤᱫ ᱠᱟᱹᱱᱟᱹᱧ, ᱮᱵᱷᱮᱱᱚᱜ ᱠᱟᱹᱱᱟᱹᱧ, ᱡᱟᱹᱯᱤᱫ ᱠᱟᱹᱱᱟᱹᱧ, ᱮᱵᱷᱮᱱᱚᱜ ᱠᱟᱹᱱᱟᱹᱧ᱾ ᱟᱨ ᱥᱩᱨᱚᱡᱽ ᱢᱟᱨᱰᱤ ᱦᱚᱸ ᱱᱟᱦᱟᱜ ᱥᱮᱴᱮᱨ ᱟᱠᱟᱱᱟ᱾ ᱟᱨ ᱫᱟᱜ ᱨᱟᱢ ᱱᱟᱦᱟᱜ ᱱᱚᱰᱮ ᱠᱷᱚᱱᱟᱜ ᱱᱩᱭ ᱜᱮ ᱱᱟᱦᱟᱜ ᱤᱫᱤ ᱦᱚᱴᱚ ᱠᱟᱹᱧᱟ ᱡᱟᱦᱟᱸ ᱨᱤᱧ ᱛᱟᱦᱮᱱᱟ ᱱᱟᱦᱟᱜ ᱱᱚᱰᱮ ᱴᱟᱴᱟ ᱵᱟᱡᱟᱨ᱾ ᱟᱨ ᱥᱩᱨᱚᱡᱽ ᱢᱟᱨᱰᱤ ᱟᱹᱰᱤ ᱟᱹᱰᱤ ᱥᱟᱨᱦᱟᱣᱤᱧ ᱪᱟᱞᱟᱭᱟ, ᱪᱮᱫᱟᱜ ᱥᱮ ᱚᱲᱟᱜ ᱫᱤᱥᱚᱢᱤᱧ ᱥᱮᱱᱚᱜ ᱟᱨ ᱵᱟᱝ ᱫᱤᱥᱚᱢ ᱠᱷᱚᱱᱟᱜ ᱱᱚᱰᱮ ᱴᱟᱴᱟ ᱵᱟᱡᱟᱨ ᱛᱤᱧ ᱦᱤᱡᱩᱜ, ᱢᱟᱱᱮ ᱱᱩᱭ ᱜᱮ ᱥᱩᱨᱚᱡᱽ ᱜᱮ ᱫᱟᱨᱟᱢᱤᱧᱟ, ᱥᱩᱨᱚᱡᱽ ᱫᱟ ᱜᱮ᱾ ᱟᱫᱚ ᱟᱹᱰᱤ ᱠᱩᱥᱤᱧ ᱵᱩᱡᱷᱟᱹᱣᱟ, ᱟᱹᱰᱤ ᱨᱟᱹᱥᱠᱟᱹ᱾ ᱟᱫᱚ ᱡᱟᱦᱟᱸ ᱛᱤᱥ ᱱᱟᱦᱟᱜ ᱟᱞᱮ ᱥᱮᱫ ᱠᱚ ᱥᱮᱱᱚᱜ ᱠᱷᱟᱱ ᱱᱟᱦᱟᱜ ᱟᱹᱰᱤ ᱛᱮᱫ ᱜᱮ ᱱᱟᱦᱟᱜ ᱤᱧ ᱵᱮᱵᱷᱟᱨᱮᱭᱟ, ᱞᱟᱹᱠᱛᱤ ᱯᱟᱲᱟᱜᱼᱟ ᱟᱞᱮ ᱥᱮᱫ ᱱᱟᱦᱟᱜ ᱵᱟᱹᱦᱩ ᱱᱟᱦᱟᱜ ᱧᱟᱢ ᱫᱟᱲᱮᱭᱟᱭᱟ᱾ ᱨᱟᱭᱵᱟᱨ ᱧᱟᱢ ᱫᱚ ᱵᱟᱹᱧ ᱧᱟᱢᱟᱭᱟ, ᱢᱟᱱᱮ ᱨᱟᱭᱵᱟᱨᱟᱭᱟᱹᱧ, ᱚᱠᱟ ᱠᱚᱨᱮ ᱡᱩᱫᱤ ᱢᱮᱱᱟᱜ ᱠᱚᱣᱟ ᱵᱟᱭ ᱪᱟᱱᱥ ᱚᱱᱠᱟ ᱡᱤᱜᱽᱜᱟᱹᱥ ᱦᱩᱭᱩᱜᱼᱟ᱾ ᱟᱫᱚ ᱩᱱᱟᱹᱜ ᱜᱚᱲᱚ ᱥᱚᱯᱚᱦᱚᱫ ᱤᱢᱟᱹᱧ ᱠᱟᱱᱟ, ᱢᱟᱱᱮ ᱟᱞᱮ ᱥᱮᱫ ᱨᱮ ᱱᱟᱹᱭᱦᱟᱹᱨ ᱠᱷᱟᱱ ᱡᱟᱦᱟᱸ ᱛᱤᱥ ᱦᱟᱲᱟᱢᱚᱜ ᱵᱤᱫᱟᱹᱞ ᱦᱤᱨᱤ ᱠᱚ ᱮᱱᱛᱮ ᱥᱮᱱ ᱵᱟᱲᱟᱜᱼᱟ, ᱧᱟᱯᱟᱢ ᱜᱮᱭᱟᱞᱤᱧ᱾ ᱟᱪᱪᱷᱟ, ᱥᱩᱨᱚᱡᱽ᱾ ᱦᱳᱭ, ᱦᱳᱭ᱾ ᱵᱟᱹᱦᱩ ᱫᱚ ᱧᱟᱢ ᱦᱩᱭᱩᱜ ᱜᱮᱭᱟ ᱛᱚ᱾ ᱧᱟᱢ ᱦᱩᱭᱩᱜ ᱜᱮᱭᱟ, ᱵᱟᱪᱮ᱾ ᱜᱚᱲᱚ ᱜᱚᱯᱲᱚ᱾ ᱦᱳᱭ᱾ ᱟᱨ ᱥᱩᱨᱚᱡᱽ ᱫᱟ ᱜᱮ ᱮᱱᱛᱮ ᱱᱚᱛᱮ ᱴᱟᱴᱟ ᱵᱟᱡᱟᱨ ᱥᱮᱫ ᱨᱮ ᱵᱟᱭ ᱧᱟᱢᱤᱧ ᱠᱟᱱᱟ, ᱵᱟᱹᱦᱩ ᱠᱚ ᱮᱱᱛᱮ ᱱᱚᱛᱮ ᱠᱷᱚᱱᱟᱜ ᱤᱧ ᱱᱟᱹᱭᱦᱟᱹᱨᱟ᱾ ᱜᱟᱯᱟ ᱠᱷᱚᱱᱟᱜ ᱞᱟᱝ ᱧᱟᱢ ᱠᱚᱣᱟ ᱱᱟᱦᱟᱜ᱾ ᱟᱪᱪᱷᱟ, ᱴᱷᱤᱠ ᱜᱮᱭᱟ, ᱛᱚᱵᱮ ᱱᱤᱛᱚᱜ ᱫᱚ ᱱᱟᱦᱟᱜ ᱡᱟᱦᱟᱸ ᱨᱮᱞᱤᱧ ᱛᱟᱦᱮᱱᱟ, ᱚᱸᱰᱮ ᱱᱟᱦᱟᱜ ᱤᱫᱤ ᱦᱚᱴᱚ ᱠᱟᱹᱧᱟ ᱥᱩᱨᱚᱡᱽ ᱫᱟ ᱜᱮ ᱱᱟᱦᱟᱜ᱾ ᱟᱨ ᱱᱤᱛᱚᱜ 7ᱴᱟ ᱴᱟᱭᱤᱢ ᱫᱚ ᱱᱟᱦᱟᱜ ᱥᱟᱰᱮ ᱠᱟᱱᱟ ᱛᱚ᱾ ᱴᱟᱴᱟ ᱵᱟᱡᱟᱨ ᱨᱮᱱᱟᱜ ᱯᱷᱮᱢᱟᱥ ᱡᱟᱭᱜᱟ ᱛᱟᱵᱚᱱ ᱥᱮᱴᱮᱨ ᱦᱩᱭᱱᱟ᱾ ᱱᱚᱣᱟ ᱫᱚ ᱱᱟᱦᱟᱜ ᱯᱨᱚᱢᱳᱫ ᱱᱚᱜᱚᱨ ᱠᱟᱱᱟ᱾ ᱟᱨ ᱱᱚᱰᱮ ᱫᱚ ᱟᱹᱭᱩᱵ ᱵᱮᱲᱟ ᱫᱚ ᱟᱹᱰᱤ ᱠᱮᱴᱮᱡ ᱠᱚ ᱵᱷᱤᱲᱚᱜᱼᱟ ᱡᱚᱡᱚᱢ ᱵᱟᱠᱷᱨᱟ᱾ ᱟᱫᱚ ᱤᱧ ᱫᱚ ᱱᱟᱦᱟᱜ ᱤᱧ ᱵᱟᱲᱟᱭᱟ ᱛᱟᱵᱚᱱ ᱱᱚᱣᱟ ᱜᱮ ᱱᱟᱦᱟᱜ ᱯᱷᱮᱢᱟᱥ ᱡᱟᱭᱜᱟ ᱫᱚ ᱱᱟᱦᱟᱜ, ᱢᱟᱱᱮ ᱡᱚᱢ ᱵᱟᱠᱷᱨᱟ, ᱱᱟᱥᱛᱟ ᱵᱟᱲᱟ ᱵᱟᱠᱷᱨᱟ ᱫᱚ᱾ ᱫᱚ ᱱᱟᱦᱟᱜ ᱞᱤᱧ ᱡᱚᱢ ᱧᱚᱜᱮᱫ ᱛᱟᱵᱚᱱ ᱱᱚᱣᱟ, ᱪᱮᱫ ᱠᱟᱱᱟ ᱱᱚᱣᱟ ᱫᱚ? ᱯᱚᱱᱤᱨ ᱵᱟᱨᱜᱟᱨ᱾ ᱯᱚᱱᱤᱨ ᱵᱟᱨᱜᱟᱨ᱾ ᱢᱤᱫ ᱫᱷᱟᱣ ᱯᱷᱟᱥᱴ ᱴᱟᱭᱤᱢ ᱤᱧ ᱡᱚᱢ ᱞᱮᱫ ᱛᱟᱦᱮᱸᱫ, ᱢᱟᱲᱟᱝ ᱵᱷᱤᱰᱤᱭᱳ ᱨᱤᱧ ᱫᱮᱠᱷᱟᱣ ᱯᱮᱭᱟ ᱛᱟᱦᱮᱸᱫ, ᱠᱤᱪᱷᱩ ᱫᱤᱱ, 1 ᱦᱟᱯᱛᱟ ᱪᱮ 2 ᱦᱟᱯᱛᱟ ᱜᱟᱱ ᱢᱟᱲᱟᱝ ᱨᱮ᱾ ᱩᱱ ᱡᱚᱠᱷᱟᱡ ᱤᱧ ᱡᱚᱢ ᱞᱮᱫ ᱛᱟᱦᱮᱸᱫ, ᱟᱨ ᱱᱚᱣᱟ ᱥᱮᱠᱮᱱᱰ ᱵᱟᱨ᱾ ᱯᱷᱟᱥᱴ ᱴᱟᱭᱤᱢ ᱤᱧ ᱡᱚᱢ ᱞᱮᱫᱼᱟ ᱪᱮ ᱩᱱ ᱡᱚᱠᱷᱟᱡ, ᱟᱫᱚ ᱥᱤᱵᱤᱞ ᱫᱷᱟᱨᱟᱧ ᱵᱩᱡᱷᱟᱹᱣ ᱠᱮᱫ ᱠᱷᱟᱱ ᱥᱩᱨᱚᱡᱽ ᱫᱟᱧ ᱢᱮᱛᱟᱭ ᱠᱟᱱᱟ, "ᱫᱮᱞᱟ ᱟᱨ ᱫᱚᱦᱲᱟ ᱛᱟᱞᱟᱝ ᱡᱚᱢ ᱧᱚᱜᱟᱞᱟᱝ᱾" ᱟᱨ ᱯᱟᱱᱤᱨ ᱵᱟᱨᱜᱟᱨ ᱡᱚᱢ ᱦᱩᱭᱩᱜ ᱠᱟᱱᱟ ᱛᱟᱵᱚᱱ, ᱱᱚᱣᱟ ᱫᱚ 50 ᱴᱟᱠᱟ ᱠᱟᱛᱮ ᱱᱟᱦᱟᱜ, ᱡᱟᱹᱥᱛᱤ ᱫᱚ ᱵᱟᱠᱚ ᱤᱫᱤᱭᱮᱫᱼᱟ᱾ ᱱᱤᱛᱚᱜ ᱫᱚ ᱱᱟᱦᱟᱜ ᱛᱟᱵᱚᱱ ᱱᱚᱣᱟ ᱡᱩᱥ ᱞᱤᱧ ᱧᱩ ᱧᱚᱜᱮᱫᱼᱟ ᱛᱟᱵᱚᱱ, ᱵᱚᱰᱚᱡ ᱦᱟᱺᱰᱤ ᱞᱮᱠᱟ ᱧᱮᱞᱚᱜ ᱠᱟᱱᱟ, ᱵᱚᱰᱚᱡ ᱦᱟᱺᱰᱤ ᱠᱚᱫᱚ ᱛᱷᱚᱲᱟ᱾ ᱟᱨ ᱪᱮᱫ ᱡᱩᱥ ᱠᱟᱱᱟ ᱪᱚ ᱱᱟᱦᱟᱜ ᱤᱧ ᱦᱚᱸ ᱵᱟᱹᱧ ᱵᱟᱲᱟᱭᱟ, ᱥᱩᱨᱚᱡᱽ ᱫᱟ ᱢᱟ ᱞᱟᱹᱭ ᱢᱮ, ᱪᱮᱫ ᱡᱩᱥ ᱠᱟᱱᱟ? ᱞᱟᱥᱥᱤ᱾ ᱞᱟᱥᱥᱤ᱾ ᱵᱚᱰᱚᱡ ᱦᱟᱺᱰᱤ ᱞᱮᱠᱟ ᱛᱟᱵᱚᱱ ᱧᱮᱞᱚᱜ ᱠᱟᱱᱟ, ᱟᱹᱰᱤ ᱥᱤᱵᱤᱞ ᱜᱮ, ᱧᱩ ᱠᱟᱛᱮ ᱫᱚ ᱞᱟᱡ ᱠᱚ ᱛᱷᱟᱰᱟ ᱜᱚᱫᱚᱜ ᱛᱟᱵᱚᱱ᱾ ᱟᱨ ᱱᱤᱛᱚᱜ ᱴᱟᱭᱤᱢ ᱫᱚ ᱱᱟᱦᱟᱜ ᱥᱟᱰᱮ ᱠᱟᱱᱟ 9 ᱵᱟᱡᱮ, ᱟᱨ ᱟᱹᱛᱩ ᱫᱤᱥᱚᱢ ᱠᱷᱚᱱᱟᱜ ᱦᱚᱸ ᱱᱚᱣᱟ ᱴᱟᱴᱟ ᱵᱟᱡᱟᱨ ᱛᱮ ᱦᱮᱡ ᱦᱩᱭ ᱟᱹᱫᱤᱧᱟ ᱛᱟᱵᱚᱱ, ᱯᱷᱳᱱ ᱟᱹᱫᱤᱧᱟ ᱠᱚ, ᱢᱤᱛᱟᱹᱧ ᱠᱟᱱᱟ ᱠᱚ ᱱᱤᱦᱟᱹᱛ ᱦᱤᱡᱩᱜ ᱢᱮᱜᱮ᱾ ᱟᱨ ᱱᱤᱛᱚᱜ ᱢᱟ ᱱᱟᱦᱟᱜ ᱤᱢᱯᱚᱨᱴᱮᱱᱴ ᱢᱮᱪ ᱛᱟᱞᱮ ᱥᱟᱨᱮᱡ ᱟᱠᱟᱱᱟ ᱪᱮ ᱥᱮᱢᱤ ᱯᱷᱟᱭᱱᱟᱞ ᱢᱮᱪ ᱱᱟᱦᱟᱜ, ᱟᱨ JSA premier division league ᱢᱟ ᱱᱟᱦᱟᱜ ᱞᱤᱜᱽ ᱢᱮᱪ ᱛᱮᱦᱮᱧ ᱜᱮ ᱱᱟᱦᱟᱜ ᱪᱟᱵᱟᱭᱮᱱᱟ, ᱛᱮᱦᱮᱧ 19 ᱛᱟᱹᱨᱤᱠᱷ, ᱟᱨ ᱱᱤᱛᱚᱜ ᱫᱚ ᱱᱟᱦᱟᱜ ᱥᱮᱢᱤ ᱯᱷᱟᱭᱱᱟᱞ, ᱯᱷᱟᱭᱱᱟᱞ ᱠᱚᱜᱮ ᱱᱟᱦᱟᱜ ᱵᱟᱹᱠᱤ ᱟᱠᱟᱱᱟ᱾ ᱟᱫᱚ ᱚᱱᱟ ᱰᱮᱴ ᱜᱮ ᱵᱟᱭ ᱠᱚᱱᱯᱷᱟᱨᱢ ᱟᱠᱟᱱᱟ, ᱜᱟᱯᱟ ᱢᱮᱭᱟᱝ ᱵᱷᱤᱛᱟᱹᱨ ᱛᱮ ᱠᱚᱱᱯᱷᱟᱨᱢᱚᱜᱼᱟ ᱠᱚ ᱢᱮᱱᱟᱜᱼᱟ᱾ ᱛᱚ ᱠᱚᱱᱯᱷᱟᱨᱢᱚᱜ ᱠᱷᱟᱱ ᱢᱟ ᱱᱟᱦᱟᱜ ᱱᱤᱦᱟᱹᱛ ᱜᱮ ᱟᱹᱰᱤ ᱞᱚᱜᱚᱱᱤᱧ ᱵᱟᱲᱟᱭ ᱦᱚᱪᱚ ᱯᱮᱭᱟ ᱛᱟᱵᱚᱱ᱾ ᱟᱫᱚ ᱪᱮᱫᱟᱜ ᱥᱮ ᱱᱤᱛᱚᱜ ᱤᱢᱯᱚᱨᱴᱮᱱᱴ ᱢᱮᱪ ᱠᱟᱱᱟ, ᱢᱟᱱᱮ ᱱᱤᱛᱚᱜ ᱟᱹᱰᱤ ᱡᱳᱨᱥᱳᱨ ᱯᱨᱮᱠᱴᱤᱥ ᱦᱩᱭᱩᱜᱼᱟ, ᱚᱱᱟ ᱦᱤᱥᱟᱹᱵ ᱛᱮ ᱱᱟᱦᱟᱜ ᱢᱤᱛᱟᱹᱧ ᱠᱟᱱᱟ ᱠᱚ, "ᱫᱮᱞᱟ ᱦᱤᱡᱩᱜ ᱢᱮ, ᱱᱤᱦᱟᱹᱛ ᱱᱤᱛᱚᱜ ᱟᱹᱰᱤ ᱠᱮᱴᱮᱡ ᱫᱷᱟᱨᱟ ᱯᱨᱮᱠᱴᱤᱥ ᱵᱟᱲᱟ ᱧᱚᱜᱟ, ᱡᱮᱢᱚᱱ ᱱᱚᱣᱟ ᱫᱷᱟᱣ ᱦᱚᱸ ᱯᱷᱟᱭᱱᱟᱞ ᱵᱚᱱ ᱮᱱᱮᱡᱼᱟ", ᱚᱱᱟ ᱦᱤᱥᱟᱹᱵ ᱛᱮ ᱱᱟᱦᱟᱜ ᱦᱮᱡ ᱦᱩᱭ ᱟᱹᱫᱤᱧᱟ ᱛᱟᱵᱚᱱ᱾ ᱟᱨ ᱱᱚᱣᱟ ᱫᱷᱟᱣ ᱦᱚᱸ ᱯᱷᱟᱭᱱᱟᱞ ᱞᱮ ᱮᱱᱮᱡᱼᱟ ᱢᱮᱱᱛᱮ ᱟᱥᱟ ᱢᱮᱱᱟᱜᱼᱟ, ᱟᱨ ᱟᱯᱮᱭᱟᱜ ᱥᱟᱯᱳᱨᱴ ᱦᱚᱸ ᱱᱤᱦᱟᱹᱛ ᱛᱟᱦᱮᱱ ᱢᱟ ᱡᱮ ᱱᱚᱣᱟ ᱫᱷᱟᱣ ᱦᱚᱸ ᱯᱷᱟᱭᱱᱟᱞ ᱞᱮ ᱮᱱᱮᱡ ᱢᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱡᱚᱢ ᱵᱟᱲᱟ ᱠᱚᱢᱟ ᱦᱩᱭ ᱟᱠᱟᱱᱟ, ᱱᱤᱛᱚᱜ ᱡᱟᱹᱯᱤᱫ ᱵᱟᱲᱟ ᱦᱩᱭᱩᱜᱼᱟ, ᱟᱨᱦᱚᱸ ᱜᱟᱯᱟ ᱥᱮᱛᱟᱜ ᱯᱨᱮᱠᱴᱤᱥ ᱥᱮᱱ ᱦᱩᱭᱩᱜᱼᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱞᱚᱜ ᱵᱷᱤᱰᱤᱭᱳ ᱠᱚᱨᱮ ᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾